ᱚᱱᱚᱬᱦᱮ ᱞᱟᱹᱭᱫᱟᱭ ᱚᱢᱨᱤᱛ ᱦᱟᱸᱥᱫᱟ᱾ ᱞᱤᱸᱜᱤ ᱢᱟᱭᱟᱢ, ᱴᱟᱢᱟᱠ ᱛᱩᱢᱫᱟᱜ ᱨᱤᱲᱤᱢ ᱨᱤᱲᱤᱢ ᱟᱢᱟᱝ ᱠᱚᱲᱟᱢ ᱨᱮ, ᱥᱤᱫᱷᱩ ᱠᱟᱹᱱᱩ ᱢᱟᱭᱟᱢ ᱞᱤᱸᱜᱤᱱ ᱤᱧᱟᱝ ᱦᱚᱲᱢᱚ ᱨᱮ, ᱟᱢᱟᱜ ᱟᱛᱳ ᱤᱧᱟᱜ ᱫᱤᱥᱚᱢ ᱚᱠᱚᱭ ᱧᱮᱞ ᱛᱮ, ᱟᱢᱟᱜ ᱚᱲᱟᱜ ᱤᱧᱟᱜ ᱫᱩᱣᱟᱹᱨ ᱚᱠᱚᱭ ᱫᱤᱥᱟᱹᱭ ᱛᱮ? ᱟᱭᱳ ᱞᱮᱠᱟᱱ ᱫᱩᱞᱟᱹᱲ ᱫᱤᱥᱚᱢ ᱫᱚᱨᱭᱟ ᱪᱮᱛᱟᱱ ᱨᱮ, ᱨᱤᱢᱤᱞ ᱥᱟᱰᱮ ᱫᱤᱲᱟᱹᱢ ᱫᱤᱲᱟᱹᱢ ᱟᱛᱳ ᱫᱤᱥᱚᱢ ᱨᱮ, ᱥᱟᱨᱮᱧ ᱦᱟᱵᱟᱠ ᱠᱟᱹᱯᱤᱧ ᱠᱚᱵᱟᱜ ᱡᱷᱩᱲᱩ ᱫᱟᱱᱟᱝ ᱨᱮ, ᱥᱟᱨᱟ ᱥᱮᱸᱜᱮᱞ ᱡᱳᱞᱳᱜ ᱠᱟᱱ ᱱᱚᱝᱠᱟᱱ ᱚᱠᱛᱚ ᱨᱮ, ᱥᱮᱸᱫᱽᱨᱟ ᱥᱟᱠᱣᱟ ᱤᱧᱤᱧ ᱟᱸᱡᱚᱢ ᱵᱩᱨᱩ ᱞᱩᱠᱩᱭ ᱨᱮ, ᱥᱮᱨᱢᱟ ᱪᱟᱸᱫᱳᱭ ᱥᱮᱯᱮᱧ ᱞᱤᱫᱤᱧ ᱞᱚᱞᱚ ᱢᱟᱭᱟᱢ ᱨᱮ, ᱥᱟᱰᱮ ᱛᱤᱨᱭᱳ ᱥᱟᱰᱮ ᱵᱟᱱᱟᱢ ᱟᱢᱟᱜ ᱠᱚᱲᱟᱢ ᱨᱮ, ᱥᱤᱫᱷᱩ ᱠᱟᱹᱱᱩ ᱞᱤᱸᱜᱤ ᱢᱟᱭᱟᱢ ᱤᱧᱟᱜ ᱦᱚᱲᱢᱚ ᱨᱮ᱾ ᱥᱤᱠᱟᱹᱨᱤᱭᱟᱹ᱾ ᱪᱟᱹᱛ ᱵᱟᱹᱭᱥᱟᱹᱠᱷ ᱞᱚᱞᱚ ᱥᱤᱛᱩᱝ ᱫᱩᱫᱩᱲᱩᱢ ᱠᱟᱱᱟ ᱵᱤᱨ ᱵᱩᱨᱩ, ᱤᱧ ᱫᱚᱧ ᱥᱮᱨᱮᱧ ᱛᱩᱨᱩ ᱨᱩᱨᱩ, ᱤᱧᱟᱜ ᱥᱮᱨᱮᱧ ᱟᱸᱡᱚᱢ ᱛᱮ ᱟᱸᱫᱳᱲ ᱞᱮᱱᱟ ᱞᱚᱫᱢᱟ ᱵᱩᱨᱩ᱾ ᱤᱧᱟᱜ ᱥᱮᱨᱮᱧ ᱟᱸᱡᱚᱢ ᱛᱮ ᱟᱢ ᱫᱚᱢ ᱚᱞ ᱞᱮᱫᱟ ᱢᱤᱫ ᱠᱤᱛᱟᱹ ᱚᱱᱚᱬᱦᱮ᱾ ᱞᱚᱜᱚ ᱵᱩᱨᱩ ᱨᱮ ᱟᱸᱡᱚᱢ ᱞᱤᱫᱟᱹᱧ ᱥᱮᱸᱫᱽᱨᱟ ᱥᱟᱠᱣᱟ, ᱚᱨᱩᱱ ᱵᱤᱨ ᱨᱮᱧ ᱵᱷᱩᱸᱡᱟᱹᱣ ᱞᱤᱫᱟᱹᱧ ᱦᱟᱨᱠᱮᱛ ᱥᱟᱥᱮᱛ ᱦᱚᱢᱚᱨ ᱦᱟᱞᱟᱝ᱾ ᱰᱷᱤᱯᱪᱩᱭ ᱪᱮᱬᱮ ᱵᱚᱦᱚᱜ ᱨᱟᱪᱟᱜ ᱨᱟᱪᱟᱜ ᱠᱩᱠᱞᱤ ᱠᱟᱱᱟᱭ, ᱮᱦᱳ ᱥᱤᱠᱟᱹᱨᱤᱭᱟᱹ, ᱥᱟᱨ ᱟᱲᱟᱜ ᱞᱟᱦᱟ ᱟᱸᱡᱚᱢ ᱛᱚᱨᱟᱭᱟᱹᱧ ᱟᱢᱟᱜ ᱮᱵᱷᱮᱱ ᱥᱟᱠᱣᱟ᱾ ᱰᱟᱹᱨ ᱨᱮ ᱛᱟᱹᱠᱤᱡᱚᱜ ᱦᱚᱭ ᱵᱟᱱᱰᱳ, ᱚᱛ ᱨᱮ ᱛᱟᱜᱚᱜ ᱥᱟᱨᱡᱚᱢ ᱜᱟᱸᱰᱳ, ᱠᱚᱲᱟᱢ ᱨᱮ ᱴᱩᱱᱴᱤ ᱰᱟᱺᱜᱩᱣᱟᱹ ᱢᱟᱭᱟᱢ, ᱵᱤᱨ ᱨᱮᱠᱚ ᱠᱤᱠᱤᱭᱟᱹ ᱢᱟᱞᱟ ᱯᱚᱛᱟᱢ᱾ ᱤᱧ ᱫᱚᱧ ᱡᱚᱢ ᱡᱚᱡᱚ ᱵᱩᱞᱩᱝ ᱥᱤᱯᱤ, ᱱᱟᱦᱮᱞ ᱠᱷᱟᱸᱰᱞᱟᱜ ᱨᱮ ᱤᱧᱟᱜ ᱡᱤᱣᱤ ᱤᱥᱤ, ᱢᱟᱫ ᱴᱷᱚᱸᱜᱟ ᱨᱮ ᱜᱟᱡᱡᱟᱜ ᱪᱩᱞᱦᱟᱹ ᱡᱷᱟᱨᱟᱠ ᱯᱟᱴᱚᱱ ᱩᱜᱽᱞᱤ᱾ ᱛᱤᱨᱭᱳ ᱵᱟᱱᱟᱢ ᱥᱟᱠᱣᱟ ᱥᱟᱰᱮ, ᱤᱧᱟᱜ ᱨᱟᱹᱥᱠᱟᱹ ᱛᱩᱢᱟᱹᱞ ᱫᱳᱸᱜᱮᱲ ᱮᱱᱮᱡ ᱛᱮ ᱞᱚ ᱵᱤᱨ ᱥᱩᱛᱟᱹᱱ ᱴᱟᱺᱰᱤ ᱨᱮ ᱥᱟᱶᱛᱟᱧ ᱵᱷᱟᱜᱮ, ᱨᱟᱡᱽ ᱵᱟᱠᱷᱳᱞ ᱨᱮ ᱥᱮᱸᱜᱮᱞ ᱡᱳᱞᱳᱜ ᱫᱩᱜᱩᱨ ᱫᱩᱜᱩᱨ᱾ ᱟᱢ ᱫᱚ ᱥᱤᱠᱟᱹᱨᱤᱭᱟᱹ, ᱯᱤᱲᱤ ᱯᱤᱲᱤ ᱯᱤᱯᱤᱲᱤ ᱮᱵᱷᱮᱱ ᱥᱟᱠᱣᱟ ᱚᱨᱚᱝ ᱚᱨᱚᱝ ᱛᱮ ᱵᱤᱨᱮᱢ ᱵᱚᱞᱚᱱ᱾ ᱵᱤᱧ ᱠᱤᱫᱤᱧ ᱠᱩᱞ ᱵᱟᱱᱟ ᱛᱟᱹᱨᱩᱵ ᱞᱟᱜᱟ ᱛᱩᱞᱩᱡ, ᱡᱟᱹᱱᱩᱢ ᱡᱷᱟᱱᱴᱤ ᱫᱚᱱ ᱯᱟᱨᱚᱢ ᱠᱟᱛᱮ, ᱟᱢᱟᱜ ᱠᱩᱰᱤ ᱴᱷᱮᱠᱟ ᱡᱷᱚᱲᱟ ᱪᱟᱠᱞᱤ ᱛᱟᱨᱮᱱ ᱪᱮᱛᱟᱱ ᱩᱫᱽᱜᱟᱹᱨ ᱫᱟᱜ ᱨᱮ ᱠᱩᱸᱫᱟᱹᱣ ᱚᱰᱚᱝ ᱞᱮᱫᱟᱢ ᱫᱩᱞᱟᱹᱲ ᱫᱷᱟᱹᱨᱛᱤ᱾ ᱟᱢᱟᱜ ᱯᱟᱹᱣᱲᱤ ᱨᱮ ᱛᱟᱨᱠᱚᱜ ᱠᱟᱱᱟ ᱡᱟᱱᱟᱢ ᱯᱟᱹᱨᱥᱤ᱾ ᱡᱩᱫᱤ ᱡᱟᱦᱟᱸᱭ ᱤᱧ ᱠᱚ ᱠᱩᱞᱤᱧᱟ, ᱡᱩᱫᱤ ᱡᱟᱦᱟᱸᱭ ᱤᱧᱟᱜ ᱵᱚᱥ ᱠᱚ ᱠᱩᱞᱤᱧᱟ, ᱤᱧ ᱫᱚᱧ ᱡᱚᱵᱟᱵ ᱟᱠᱚᱣᱟ, ᱤᱧᱟᱜ ᱵᱚᱥ ᱱᱚᱣᱟ ᱫᱷᱟᱹᱨᱛᱤ ᱠᱷᱚᱱ ᱦᱚᱸ ᱰᱷᱮᱨ ᱵᱮᱥᱤ᱾ ᱡᱩᱫᱤ ᱡᱟᱦᱟᱸᱭ ᱤᱧᱟᱜ ᱟᱛᱳ ᱧᱩᱛᱩᱢ ᱠᱚ ᱠᱩᱞᱤᱧᱟ, ᱤᱧ ᱫᱚ ᱩᱛᱛᱚᱨᱤᱧ ᱮᱢᱟ ᱠᱚᱣᱟ, ᱟᱯᱮ ᱫᱚ ᱞᱚᱜᱚᱱ ᱛᱚᱲᱮ ᱥᱩᱛᱟᱹᱢ ᱛᱮ ᱥᱚᱨᱚᱜᱽᱯᱩᱨ ᱩᱰᱟᱹᱣ ᱨᱟᱠᱟᱵ ᱯᱮ᱾ ᱯᱮ᱾ ᱡᱩᱫᱤ ᱡᱟᱦᱟᱸᱭ ᱫᱩᱞᱟᱹᱲ ᱨᱮᱱᱟᱜ ᱠᱟᱛᱷᱟ ᱠᱚ ᱠᱩᱞᱤᱧᱟ, ᱤᱧ ᱫᱚᱧ ᱢᱮᱛᱟ ᱠᱚᱣᱟ, ᱟᱯᱮ ᱫᱚ ᱥᱮᱨᱢᱟ ᱤᱯᱤᱞ ᱛᱟᱞᱟᱨᱮ ᱫᱚᱝ ᱯᱮ ᱮᱱᱮᱡ ᱠᱟᱱᱟ᱾ ᱡᱩᱫᱤ ᱡᱟᱦᱟᱸᱭ ᱤᱧ ᱠᱚ ᱜᱚᱡᱮᱧᱟ, ᱤᱧ ᱫᱚᱧ ᱞᱟᱹᱭ, ᱟᱯᱮ ᱫᱚ ᱵᱤᱨ ᱥᱮᱸᱜᱮᱞ ᱪᱮᱛᱟᱱ ᱨᱮᱯᱮ ᱡᱩᱞᱩᱜ ᱠᱟᱱᱟ᱾ ᱠᱩᱫᱷᱟᱹ ᱵᱟᱹᱞᱤ᱾ ᱢᱤᱫᱴᱟᱝ ᱢᱮᱫ ᱥᱮᱸᱜᱮᱞ ᱪᱮᱛᱟᱱ ᱠᱷᱚᱱ ᱥᱮᱨᱢᱟ ᱪᱚᱴ ᱯᱟᱹᱥᱤᱨ ᱮᱱᱟ᱾ ᱧᱮᱞ ᱤᱫᱟᱹᱧ ᱟᱨᱟᱜ ᱞᱚᱞᱚ ᱢᱟᱭᱟᱢ᱾ ᱢᱤᱫᱴᱟᱝ ᱢᱮᱫ ᱯᱚᱴᱚᱢ ᱮᱥᱮᱫ ᱠᱟᱛᱮ ᱦᱚᱭ ᱨᱮᱭ ᱚᱴᱟᱝ ᱮᱫᱟ ᱵᱟᱸᱫᱩᱠ ᱥᱮᱸᱜᱮᱞ᱾ ᱫᱩᱞ ᱠᱤᱱᱟᱹᱭ ᱵᱟᱹᱞᱤ ᱨᱮ ᱤᱧᱟᱜ ᱢᱮᱫ᱾ ᱠᱚᱭᱚᱜ ᱦᱚᱨ ᱵᱟᱵᱞᱟ ᱵᱤᱨ ᱡᱷᱩᱯᱩᱛᱩᱲᱩ᱾ ᱱᱚᱰᱮ ᱚᱲᱟᱜ ᱛᱟᱦᱮᱸ ᱠᱟᱱᱟ, ᱱᱚᱰᱮ ᱛᱟᱦᱮᱸ ᱞᱮᱱᱟ ᱵᱟᱦᱟ ᱵᱟᱜᱟᱱ᱾ ᱤᱥ, ᱱᱚᱣᱟ ᱱᱟᱹᱭ ᱛᱤᱥ ᱨᱮᱪᱚ ᱵᱟᱹᱜᱤᱭᱟᱫᱤᱧᱟᱭ ᱟᱹᱰᱤ ᱥᱟᱺᱜᱤᱧ᱾ ᱤᱧ ᱠᱤᱧ ᱞᱟᱹᱭ ᱟᱢᱟᱜ ᱥᱮᱨᱢᱟ ᱮᱠᱮᱱ ᱨᱚᱦᱚᱲ ᱵᱟᱹᱞᱤ? ᱤᱧ ᱠᱤᱧ ᱞᱟᱹᱭ ᱱᱟᱦᱟᱜ ᱵᱤᱫᱟᱹᱞ ᱦᱚᱲ ᱤᱯᱤᱞ ᱛᱟᱞᱟ ᱨᱮᱠᱚ ᱛᱟᱯᱟᱢ ᱜᱚᱯᱚᱡ ᱠᱷᱟᱹᱞᱤ? ᱥᱮᱛᱟᱜ ᱥᱤᱥᱤᱨ ᱡᱟᱹᱞᱤ, ᱠᱩᱱᱟᱹᱢᱤ ᱪᱟᱸᱫᱚ ᱩᱢᱩᱞ, ᱛᱷᱟᱨ ᱛᱷᱟᱨᱟᱜ ᱞᱟᱠᱩᱲ ᱛᱷᱟᱠᱩᱲ, ᱫᱟᱭᱟ ᱜᱮᱧ ᱧᱮᱞ, ᱫᱟᱭᱟ ᱜᱮᱧ ᱧᱮᱞ᱾ ᱜᱟᱛᱮᱧ, ᱜᱟᱛᱮᱧ, ᱟᱢ ᱞᱟᱹᱜᱤᱫ ᱟᱹᱰᱤ ᱟᱥᱟ ᱠᱟᱛᱮᱧ ᱠᱚᱭᱚᱜ ᱦᱚᱨ ᱞᱮᱫᱟ, ᱢᱮᱱᱠᱷᱟᱱ ᱜᱟᱛᱮᱧ, ᱟᱢᱟᱜ ᱱᱮᱰᱟ ᱫᱤᱱ ᱨᱮ ᱵᱟᱢ ᱥᱮᱴᱮᱨ ᱞᱮᱱᱟ᱾ ᱛᱟᱞᱟ ᱧᱤᱫᱟᱹ ᱠᱚᱲᱟᱢ ᱨᱮ ᱥᱮᱸᱜᱮᱞ ᱡᱩᱞ ᱞᱮᱱᱟ᱾ ᱛᱮᱨᱫᱮᱡ ᱢᱟᱨᱥᱟᱞ ᱢᱚᱱᱮ ᱠᱩᱰᱟᱹᱢ ᱨᱮᱱ ᱤᱯᱤᱞ ᱞᱩᱢᱟᱹᱝ ᱥᱟᱹᱲᱤ ᱛᱮᱠᱚ ᱵᱟᱸᱫᱮ ᱞᱮᱱᱟ᱾ ᱚᱛ ᱰᱤᱜᱤᱨ ᱫᱷᱤᱨᱤ ᱜᱚᱲ ᱠᱟᱯᱟᱴ ᱨᱟᱴ ᱨᱚᱴ ᱥᱟᱰᱮ ᱞᱮᱱᱟ᱾ ᱚᱱᱟ ᱥᱟᱰᱮ ᱟᱸᱡᱚᱢ ᱛᱮ ᱡᱟᱸᱜᱟ ᱪᱷᱤᱞᱠᱟᱹᱣ ᱞᱮᱱᱟ᱾ ᱦᱚᱲᱢᱚ ᱨᱮᱱᱟᱜ ᱫᱟᱦᱮ ᱜᱚᱛᱚᱢ ᱞᱟᱹᱦᱤ ᱞᱚᱲᱮ ᱛᱮ ᱯᱩᱴᱩᱨ ᱰᱩᱝᱨᱤ ᱨᱮ ᱫᱷᱩᱵᱤ ᱜᱷᱟᱥ ᱚᱢᱚᱱ ᱞᱮᱱᱟ᱾ ᱥᱮᱸᱜᱮ ᱥᱤᱧ ᱜᱟᱹᱭ ᱠᱚ ᱟᱹᱛᱤᱧ ᱟᱸᱡᱚᱢ ᱞᱤᱫᱟᱹᱧ ᱡᱤᱣᱤ ᱨᱟᱲᱮᱡ ᱟᱢᱟᱜ ᱛᱤᱨᱭᱳ ᱵᱟᱱᱟᱢ᱾ ᱠᱩᱦᱩ ᱪᱮᱬᱮ ᱟᱢᱟᱜ ᱥᱮᱨᱮᱧ ᱟᱸᱡᱚᱢ ᱛᱮ ᱥᱮᱨᱢᱟ ᱢᱩᱪᱟᱹᱫ ᱦᱟᱹᱨᱭᱟᱹᱲ ᱦᱮᱢᱟᱞ ᱨᱮᱭ ᱩᱰᱟᱹᱣ ᱢᱮᱥᱟᱭᱮᱱᱟ᱾ ᱜᱟᱛᱮᱧ, ᱱᱮᱰᱟ ᱫᱤᱱ ᱨᱮ ᱵᱟᱢ ᱥᱮᱴᱮᱨ ᱞᱮᱱᱟ᱾ ᱟᱢ ᱞᱟᱹᱜᱤᱫ ᱥᱟᱹᱜᱩᱱ ᱞᱚᱴᱟ ᱫᱟᱜ ᱛᱤᱸᱜᱩ ᱛᱷᱤᱨ ᱛᱟᱦᱮᱸᱭᱮᱱᱟ᱾ ᱠᱩᱠᱢᱩ ᱛᱮ ᱨᱟᱪᱟᱧ ᱡᱚᱜ ᱡᱚᱜ ᱧᱟᱢ ᱞᱤᱫᱟᱹᱧ ᱫᱩᱞᱟᱹᱲ ᱢᱩᱫᱟᱹᱢ, ᱜᱩᱢ ᱧᱟᱢ ᱞᱤᱫᱟᱹᱧ ᱟᱢ ᱞᱮᱠᱟᱱᱤᱡ ᱟᱨᱟᱜ ᱥᱟᱫᱚᱢ᱾ ᱠᱚᱲᱟᱢ ᱨᱮ ᱦᱟᱹᱢᱵᱩᱫ ᱠᱟᱛᱮ ᱫᱮᱭᱟ ᱡᱚᱫ ᱡᱚᱫ ᱛᱮ ᱪᱚᱜ ᱟᱫᱮᱧ ᱟᱹᱰᱤ ᱡᱚᱢᱚᱠ᱾ ᱞᱟᱸᱫᱟ ᱠᱟᱛᱮ ᱪᱮᱨᱚ ᱵᱮᱨᱚᱭᱮᱱᱟᱭ ᱠᱩᱰᱟᱹᱢ ᱥᱟᱛᱮ᱾ ᱱᱟᱹᱭ ᱜᱟᱰᱟ ᱵᱟᱱ ᱫᱟᱜ ᱨᱮ ᱯᱟᱭᱨᱟ ᱯᱟᱭᱨᱟ ᱛᱮ ᱥᱮᱴᱮᱨᱮᱱᱟᱭ ᱟᱢ ᱴᱷᱮᱱ᱾ ᱜᱟᱛᱮᱧ, ᱟᱢ ᱫᱚ ᱪᱮᱫ ᱞᱮᱠᱟ ᱢᱮᱱᱟᱢ? ᱱᱮᱰᱟ ᱫᱤᱱ ᱨᱮ ᱟᱢ ᱫᱚ ᱚᱠᱟᱨᱮᱢ ᱵᱤᱞᱚᱸᱰ ᱞᱮᱱᱟ? ᱡᱩᱫᱤ ᱛᱮᱦᱮᱧ ᱟᱹᱭᱩᱵ ᱛᱮ ᱠᱷᱚᱵᱚᱨ ᱵᱟᱹᱧ ᱧᱟᱢ, ᱛᱟᱦᱞᱮ ᱪᱟᱸᱫᱚ ᱤᱯᱤᱞ ᱨᱮᱱᱟᱜ ᱫᱩᱞᱟᱹᱲ ᱟᱦᱞᱟ ᱨᱮ ᱤᱧᱟᱜ ᱦᱮᱨᱢᱮᱫ ᱫᱤᱯᱤᱞ ᱫᱩᱞᱟᱹᱲ ᱥᱤᱵᱤᱞ ᱮᱞᱮᱢ ᱩᱞᱩᱡ ᱟᱢ ᱛᱩᱞᱩᱡ ᱟᱹᱰᱤ ᱥᱩᱞᱩᱠ ᱱᱚᱣᱟ ᱫᱩᱞᱟᱹᱲ ᱫᱷᱟᱹᱨᱛᱤ ᱨᱮ ᱤᱪᱟᱹᱜ ᱵᱟᱦᱟ ᱢᱩᱨᱩᱫ ᱵᱟᱦᱟ ᱞᱮᱠᱟᱧ ᱪᱮᱯᱮᱡ ᱦᱟᱹᱴᱤᱧ᱾ ᱤᱧᱟᱜ ᱫᱩᱞᱟᱹᱲ ᱥᱟᱹᱲᱤᱢ ᱩᱰᱟᱹᱜ᱾ ᱟᱢᱮᱢ ᱠᱟᱨᱦᱟᱭ, ᱟᱢᱮᱢ ᱫᱟᱨᱟᱭ ᱟᱢᱟᱜ ᱫᱩᱞᱟᱹᱲ ᱡᱤᱣᱤ, ᱟᱢᱮᱢ ᱫᱟᱨᱟᱭ ᱟᱭᱳᱭ ᱪᱟᱞᱟ ᱟᱢᱟᱜ ᱫᱩᱞᱟᱹᱲ ᱞᱤᱸᱜᱤ, ᱟᱢᱟᱝ ᱪᱟᱞ, ᱟᱢᱟᱝ ᱫᱟᱞ, ᱟᱢᱟᱜ ᱡᱤᱣᱤ ᱦᱳᱲᱳ, ᱟᱢᱟᱜ ᱜᱩᱢ, ᱟᱢᱟᱜ ᱯᱮᱛᱮᱡ, ᱟᱢᱟᱜ ᱚᱠᱟᱨᱮ ᱡᱩᱲᱩ, ᱟᱢᱟᱜ ᱫᱤᱥᱟᱹ, ᱟᱢᱟᱜ ᱫᱤᱥᱚᱢ, ᱟᱢᱤᱡ ᱫᱩᱞᱟᱹᱲ ᱵᱚᱠᱚᱢ, ᱟᱢᱟᱜ ᱨᱤᱥᱟᱹ, ᱟᱢᱟᱜ ᱦᱤᱸᱥᱟᱹ, ᱟᱢᱟᱜ ᱥᱤᱠᱲᱤ ᱥᱟᱠᱚᱢ, ᱟᱢᱟᱜ ᱰᱤᱦᱤ, ᱟᱢᱟᱜ ᱵᱟᱲᱜᱮ ᱥᱤᱛᱩᱝ ᱞᱚᱞᱚ ᱠᱷᱟᱹᱞᱤ, ᱟᱢᱟᱜ ᱵᱟᱹᱫᱽ, ᱟᱢᱟᱜ ᱵᱟᱹᱭᱦᱟᱹᱲ ᱫᱟᱭᱟ ᱜᱮ ᱟᱢᱮ ᱠᱩᱞᱤ, ᱟᱢᱟᱜ ᱦᱟᱨᱠᱮᱛ, ᱟᱢᱟᱜ ᱥᱟᱥᱮᱛ, ᱞᱚᱞᱚ ᱜᱮᱢ ᱰᱷᱮᱠᱟᱨ, ᱟᱢᱟᱜ ᱥᱤᱢᱟᱹ, ᱟᱢᱟᱜ ᱥᱟᱹᱲᱤᱢ, ᱟᱢᱟᱜ ᱰᱩᱭᱥᱟᱹ ᱱᱟᱜᱟᱨ, ᱟᱢᱟᱜ ᱥᱟᱶᱦᱮᱫ, ᱟᱢᱟᱜ ᱥᱟᱶᱛᱟ ᱥᱟᱛᱮ ᱵᱩᱞᱩᱝ ᱨᱮᱵᱮᱫ, ᱟᱢᱟᱜ ᱮᱱᱮᱡ, ᱟᱢᱟᱜ ᱥᱮᱨᱮᱧ, ᱢᱚᱦᱮ ᱵᱟᱦᱟ ᱡᱮᱜᱮᱫ, ᱥᱩᱠ ᱞᱮᱫᱟᱢ, ᱥᱟᱶᱟᱭ ᱠᱮᱫᱟᱢ ᱟᱢᱟᱜ ᱫᱤᱥᱚᱢ ᱚᱠᱟ, ᱱᱚᱣᱟ ᱦᱟᱨᱠᱮᱛ, ᱱᱚᱣᱟ ᱥᱟᱥᱮᱛ, ᱵᱟᱥᱠᱮ ᱛᱷᱟᱹᱨᱤ ᱫᱟᱠᱟ, ᱯᱩᱪᱩᱡ ᱠᱮᱫᱟᱢ, ᱪᱩᱯᱩᱫ ᱟᱱᱟᱢ ᱮᱠᱮᱱ ᱵᱷᱩᱜᱟᱹᱜ ᱯᱩᱭᱥᱟᱹ, ᱵᱟᱹᱜᱤᱭᱟᱫᱟᱢ, ᱴᱟᱺᱰᱤᱭᱟᱫᱟᱢ ᱟᱢᱟᱜ ᱱᱟᱜᱟᱨ ᱰᱩᱭᱥᱟᱹ᱾ ᱪᱮᱬᱮ ᱞᱮᱠᱟᱢ ᱩᱰᱟᱹᱜ ᱠᱟᱱ ᱩᱯᱤ ᱞᱮᱠᱟ ᱡᱤᱣᱤ, ᱠᱩᱦᱩ ᱞᱮᱠᱟᱢ ᱥᱮᱨᱮᱧ ᱵᱟᱲᱟᱭ ᱠᱩᱲᱟᱹᱣ ᱥᱩᱢᱩᱝ ᱰᱤᱦᱤ, ᱟᱢᱟᱜ ᱚᱲᱟᱜ, ᱟᱢᱟᱜ ᱫᱩᱣᱟᱹᱨ, ᱟᱢ ᱫᱚ ᱚᱠᱟᱨᱮ? ᱞᱟᱹᱭ ᱢᱮᱥᱮ ᱦᱚᱯᱚᱱ ᱵᱷᱟᱹᱭ ᱪᱮᱬᱮ ᱛᱩᱠᱟᱹᱨᱮ᱾ ᱥᱮᱛᱟᱜ ᱵᱮᱲᱟ ᱨᱟᱦᱞᱟ ᱨᱤᱢᱤᱞ ᱤᱧᱟᱜ ᱠᱚᱲᱟᱢ ᱨᱮ ᱠᱩᱸᱫᱟᱹ, ᱡᱷᱤᱯᱤᱨ ᱡᱷᱤᱯᱤᱨ ᱞᱤᱸᱜᱤ ᱫᱟᱜ ᱨᱮ ᱤᱧᱟᱜ ᱫᱩᱞᱟᱹᱲ ᱥᱟᱹᱲᱤᱢ ᱩᱰᱟᱹᱜ᱾ ᱟᱸᱡᱚᱢ ᱠᱮᱫ ᱛᱟᱵᱚᱱᱟᱯᱮ ᱚᱱᱚᱬᱦᱮ, ᱞᱟᱹᱭ ᱠᱮᱫᱟᱭ ᱚᱢᱨᱤᱛ ᱦᱟᱸᱥᱫᱟ᱾